ᱱᱚᱣᱟ ᱫᱚ ᱦᱟᱣᱩᱥ ᱵᱳᱰᱤᱝ ᱠᱟᱱᱟ ᱜᱟᱛᱮ ᱠᱚ, ᱞᱟᱠᱡᱟᱨᱤ ᱵᱳᱰᱤᱝ, ᱦᱟᱣᱩᱥ ᱵᱳᱰᱤᱝ᱾ ᱟᱨ ᱚᱱᱟ ᱨᱮᱭᱟᱜ ᱴᱤᱠᱤᱴ ᱫᱚ ᱱᱚᱜᱼᱚᱭ ᱴᱤᱠᱤᱴ ᱨᱮᱦᱚᱸ ᱚᱞ ᱴᱷᱤᱠ ᱜᱮᱭᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱟᱨᱚ ᱛᱷᱚᱲᱟ ᱜᱟᱱ ᱱᱟᱥᱛᱟ ᱯᱟᱱᱤ ᱨᱮᱭᱟᱜ ᱛᱷᱚᱲᱟ ᱡᱷᱟᱞᱟᱠ᱾ ᱟᱨ ᱦᱮᱞᱳ ᱜᱟᱛᱮ ᱠᱚ, ᱱᱤᱛᱚᱜ ᱤᱧᱟᱹᱜ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱱᱤᱛᱚᱜ ᱞᱮ ᱪᱟᱞᱟᱜ ᱠᱟᱱᱟ ᱯᱮᱭᱟ ᱜᱟᱛᱮ ᱱᱤᱭᱟᱹ ᱠᱟᱛᱮ, ᱟᱨ ᱞᱮ ᱪᱟᱞᱟᱜ ᱠᱟᱱᱟ ᱡᱟᱦᱟᱸ ᱦᱟᱣᱩᱥ ᱵᱳᱰᱤᱝ, ᱞᱟᱠᱡᱟᱨᱤ ᱦᱟᱣᱩᱥ ᱵᱳᱰᱤᱝ ᱢᱮᱱᱟᱜᱼᱟ, ᱚᱸᱰᱮ ᱜᱮᱞᱮ ᱪᱟᱞᱟᱜ ᱠᱟᱱᱟ ᱦᱟᱸᱜ᱾ ᱟᱨ ᱚᱱᱟ ᱵᱟᱠᱷᱨᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱱᱤᱦᱟᱹᱛ ᱜᱮ ᱢᱚᱡᱽ ᱯᱮ ᱧᱮᱞ ᱫᱟᱲᱮᱭᱟᱜᱼᱟ᱾ ᱟᱨ ᱱᱚᱛᱮ ᱨᱮ ᱵᱚᱥ ᱵᱟᱝ ᱧᱟᱢᱚᱜ ᱠᱷᱟᱹᱛᱤᱨ ᱛᱮ ᱱᱚᱜᱼᱚᱭ ᱪᱟᱞᱟᱜ ᱠᱟᱱᱟᱞᱮ᱾ ᱟᱨ ᱢᱤᱫᱴᱟᱝ ᱡᱚᱝᱥᱚᱱ ᱢᱮᱱᱟᱜᱼᱟ ᱱᱟᱦᱟᱜ, ᱚᱸᱰᱮ ᱞᱮ ᱥᱮᱱᱚᱜ ᱠᱟᱱᱟ᱾ ᱯᱷᱟᱭᱱᱟᱞ ᱜᱟᱛᱮ ᱠᱚ ᱵᱚᱥ ᱞᱮ ᱧᱟᱢ ᱠᱮᱫᱟ, ᱵᱚᱥ ᱞᱮ ᱫᱮᱡ ᱮᱱᱟ᱾ ᱟᱨ ᱵᱚᱥ ᱠᱷᱚᱱᱟᱜ ᱞᱮ ᱯᱷᱮᱰ ᱮᱱᱟ ᱮᱱᱚ ᱧᱩᱛᱩᱢ ᱡᱟᱭᱜᱟ ᱨᱮ, ᱚᱸᱰᱮ ᱠᱷᱚᱱᱟᱜ ᱫᱚᱥᱨᱟ ᱵᱚᱥ ᱛᱮᱞᱮ ᱪᱟᱞᱟᱜᱼᱟ᱾ ᱯᱷᱟᱭᱱᱟᱞ ᱜᱟᱛᱮ ᱠᱚ ᱚᱸᱰᱮ ᱠᱷᱚᱱ ᱫᱚᱥᱨᱟ ᱵᱚᱥ ᱠᱷᱚᱱ ᱞᱮ ᱯᱷᱮᱰ ᱮᱱᱟ, ᱟᱨ ᱫᱚᱥᱨᱟ ᱵᱚᱥ ᱨᱮ ᱫᱮᱡ ᱠᱟᱛᱮ ᱞᱮ ᱯᱷᱮᱰ ᱮᱱᱟ᱾ ᱟᱨ ᱱᱚᱜᱼᱚᱭ ᱪᱟᱞᱟᱜ ᱱᱟᱞᱮ ᱛᱤᱥᱨᱟ ᱵᱚᱥ ᱨᱮ ᱫᱮᱡ ᱦᱤᱡᱩᱜ ᱦᱩᱭᱩᱜ ᱠᱟᱱᱟ, ᱮᱨᱤᱢᱟᱛᱷᱟ ᱡᱟᱭᱜᱟ ᱧᱩᱛᱩᱢ ᱠᱟᱛᱮ᱾ ᱟᱨ ᱯᱷᱟᱭᱱᱟᱞ ᱜᱟᱛᱮ ᱚᱸᱰᱮ ᱠᱷᱚᱱ ᱞᱮ ᱪᱟᱞᱟᱜ ᱠᱟᱱᱟ ᱮᱴᱟᱜ ᱡᱟᱦᱟᱸ ᱴᱷᱮᱱ ᱵᱚᱥ ᱥᱴᱚᱯ ᱢᱮᱱᱟᱜᱼᱟ, ᱵᱚᱥ ᱯᱟᱲᱟᱣ, ᱚᱸᱰᱮ ᱞᱮ ᱪᱟᱞᱟᱜ ᱠᱟᱱᱟ᱾ ᱚᱸᱰᱮ ᱠᱷᱚᱱ ᱞᱮ ᱪᱟᱞᱟᱜ ᱠᱟᱱᱟ ᱦᱟᱸᱜ, ᱟᱫᱚ ᱢᱮᱱ ᱡᱟᱭᱜᱟ ᱠᱟᱱᱟ᱾ ᱟᱨ ᱯᱷᱟᱭᱱᱟᱞ ᱜᱟᱛᱮ ᱠᱚ ᱚᱱᱟ ᱢᱮᱱ ᱡᱟᱭᱜᱟ ᱞᱮ ᱛᱤᱭᱳᱜ ᱠᱮᱫᱟ, ᱚᱸᱰᱮ ᱵᱤᱱ ᱧᱮᱞ ᱫᱟᱲᱮᱭᱟᱜ ᱠᱟᱱᱟ ᱚᱱᱠᱟ ᱢᱮᱱᱟᱜᱼᱟ᱾ ᱟᱨ ᱠᱮᱨᱟᱞᱟ ᱨᱮᱭᱟᱜ ᱡᱟᱭᱜᱟ ᱫᱚ ᱚᱱᱠᱟ ᱛᱟᱦᱮᱱᱟ, ᱫᱟᱲᱟᱝ ᱫᱟᱲᱟᱝ ᱢᱟᱪᱷᱟ ᱜᱮᱭᱟ ᱟᱨ ᱟᱹᱰᱤ ᱵᱷᱚᱭᱟᱱᱚᱠ ᱡᱟᱭᱜᱟ ᱠᱟᱱᱟ᱾ ᱚᱸᱰᱮ ᱠᱷᱚᱱᱟᱜ ᱜᱮ ᱦᱟᱸᱜ ᱢᱤᱫᱴᱮᱱ ᱯᱟᱨᱟᱥᱤᱱᱤᱠ, ᱚᱸᱰᱮ ᱢᱤᱫᱴᱮᱱ ᱢᱚᱱᱫᱤᱨ ᱢᱮᱱᱟᱜᱼᱟ, ᱚᱱᱟ ᱢᱚᱱᱫᱤᱨ ᱞᱟᱛᱟᱨ ᱨᱮᱜᱮ ᱦᱟᱸᱜ ᱚᱱᱟ ᱰᱟᱦᱟᱨ ᱛᱮᱜᱮ ᱯᱷᱮᱰᱚᱜ, ᱚᱱᱛᱮ ᱨᱮ ᱢᱚᱱᱫᱤᱨ ᱢᱮᱱᱟᱜᱼᱟ᱾ ᱟᱨ ᱚᱱᱟ ᱞᱟᱛᱟᱨ ᱨᱮᱜᱮ ᱢᱮᱱᱟᱜᱼᱟ ᱦᱟᱸᱜ ᱡᱟᱦᱟᱸ ᱫᱚ ᱞᱟᱠᱡᱟᱨᱤ ᱦᱟᱣᱩᱥ ᱵᱳᱴ, ᱟᱨ ᱚᱸᱰᱮ ᱜᱮᱵᱚᱱ ᱪᱟᱞᱟᱜ ᱠᱟᱱᱟ᱾ ᱟᱨ ᱱᱚᱜᱼᱚᱭ ᱯᱷᱟᱭᱱᱟᱞ ᱜᱟᱛᱮ ᱛᱷᱚᱲᱟ ᱜᱟᱱ ᱯᱩᱨᱟᱹ ᱟᱹᱰᱤ ᱞᱟᱛᱟᱨ ᱯᱷᱮᱰᱚᱜ ᱦᱩᱭᱩᱜ ᱠᱟᱱᱟ, ᱵᱩᱡᱷᱟᱹᱣ ᱵᱟᱝ ᱧᱟᱢᱚᱜ ᱠᱟᱱᱟ ᱵᱷᱤᱲ ᱵᱷᱟᱲᱟᱠᱟ ᱠᱷᱟᱹᱛᱤᱨ ᱛᱮ ᱛᱤᱱᱟᱹᱜ ᱦᱚᱲ ᱠᱚ ᱪᱟᱞᱟᱜ ᱠᱟᱱᱟ, ᱧᱮᱞ ᱫᱟᱲᱮ ᱠᱟᱱᱟ ᱵᱚᱱ᱾ ᱯᱩᱨᱟᱹ ᱦᱚᱲ ᱠᱚ ᱜᱟᱛᱮ ᱠᱚ, ᱯᱩᱨᱟᱹ ᱦᱚᱲ᱾ ᱡᱟᱦᱟᱸᱭ ᱠᱚ ᱡᱩᱫᱤ ᱯᱮ ᱠᱮᱨᱟᱞᱟ ᱠᱚᱨᱮ ᱢᱮᱱᱟᱜ ᱯᱮ ᱠᱷᱟᱡ, ᱡᱩᱫᱤ ᱫᱟᱭᱟ ᱠᱟᱛᱮ ᱪᱮᱫ ᱟᱯᱮ ᱧᱮᱞ ᱡᱚᱝ ᱥᱟᱱᱟᱭᱮᱫ ᱯᱮ ᱠᱷᱟᱱ ᱱᱚᱣᱟ ᱡᱟᱭᱜᱟ ᱥᱮᱱᱚᱜ ᱯᱮ᱾ ᱟᱨ ᱱᱚᱰᱮ ᱡᱟᱹᱥᱛᱤ ᱴᱟᱠᱟ ᱫᱚ ᱦᱟᱸᱜ ᱵᱟᱝ ᱞᱟᱜᱟᱜ ᱠᱟᱱᱟ᱾ ᱟᱨ ᱚᱱᱠᱟ ᱢᱮᱞᱟ ᱞᱟᱜᱟᱜ ᱠᱟᱱᱟ ᱯᱨᱚᱛᱮᱠ ᱫᱤᱱ, ᱯᱨᱚᱛᱮᱠ ᱫᱤᱱ ᱧᱮᱞ ᱠᱟᱱᱟ ᱵᱚᱱ ᱪᱮᱫ ᱞᱮᱠᱟ ᱢᱮᱞᱟ ᱞᱮᱠᱟ ᱦᱩᱭ ᱠᱟᱱᱟ᱾ ᱟᱨ ᱥᱟᱱᱟᱢᱟᱜ ᱥᱟᱢᱟᱱ ᱧᱟᱢᱟ ᱮᱠ ᱥᱮ ᱮᱠ᱾ ᱟᱨ ᱡᱟᱦᱟᱸᱭ ᱢᱩᱨᱛᱤ ᱯᱩᱡᱟᱹ ᱵᱟᱞᱟ ᱠᱟᱱᱟ ᱠᱚ, ᱩᱱᱠᱩ ᱢᱟ ᱩᱱᱠᱩ ᱠᱷᱟᱱ ᱟᱹᱰᱤ ᱢᱚᱡᱽ ᱜᱮᱭᱟ᱾ ᱟᱨ ᱱᱚᱜᱼᱚᱭ ᱢᱩᱨᱛᱤ ᱯᱩᱡᱟᱹ ᱢᱮᱱᱟᱜ ᱜᱮᱭᱟ, ᱩᱱᱠᱩᱣᱟᱜ ᱥᱟᱢᱟᱱ ᱢᱮᱱᱟᱜᱼᱟ ᱯᱩᱨᱟᱹ ᱢᱚᱱᱫᱤᱨ ᱨᱮᱭᱟᱜ ᱪᱩᱲᱤ ᱥᱟᱠᱟᱢ ᱠᱚᱦᱚᱸ ᱠᱩᱲᱤ ᱠᱚ ᱵᱟᱠᱷᱨᱟ ᱫᱚ ᱟᱹᱰᱤ ᱢᱚᱡᱽ ᱢᱚᱡᱽ ᱢᱮᱱᱟᱜᱼᱟ᱾ ᱟᱹᱰᱤ ᱢᱚᱡᱽ ᱟᱹᱭᱠᱟᱹᱜ ᱠᱟᱱᱟ ᱜᱟᱛᱮ ᱠᱚ᱾ ᱟᱨ ᱯᱮ ᱥᱮᱱ ᱞᱮᱱᱠᱷᱟᱡ ᱟᱹᱰᱤ ᱨᱟᱹᱥᱠᱟᱹ ᱟᱹᱭᱠᱟᱹᱜ ᱠᱟᱱᱟ, ᱞᱟᱸᱜᱟ ᱯᱷᱟᱹᱨᱭᱟᱹ ᱡᱚᱛᱚᱣᱟᱜ ᱮᱢ ᱟᱫᱚᱜᱼᱟ, ᱩᱱᱟᱹᱜ ᱢᱚᱡᱽ ᱟᱹᱭᱠᱟᱹᱜ ᱠᱟᱱᱟ᱾ ᱟᱨ ᱢᱮᱞᱟ ᱧᱮᱞᱮᱫ ᱠᱟᱱ ᱞᱮᱠᱟ ᱟᱹᱭᱠᱟᱹᱜ ᱠᱟᱱᱟ᱾ ᱟᱨ ᱡᱟᱦᱟᱸ ᱛᱤᱱᱟᱹᱜ ᱵᱚᱞᱮ ᱥᱮ ᱵᱚᱞᱮ ᱴᱩᱴᱩ ᱢᱮᱞᱟ ᱧᱮᱞᱚᱜᱼᱟ, ᱚᱱᱠᱟ ᱜᱮ ᱟᱹᱭᱠᱟᱹᱜ ᱠᱟᱱᱟ᱾ ᱯᱷᱟᱭᱱᱟᱞ ᱜᱟᱛᱮ ᱠᱚ ᱚᱸᱰᱮ ᱛᱤᱭᱳᱜ ᱦᱩᱭᱱᱟ, ᱡᱟᱦᱟᱸ ᱫᱚ ᱞᱟᱠᱡᱟᱨᱤ ᱦᱟᱣᱩᱥ ᱵᱳᱴ, ᱚᱸᱰᱮ ᱛᱤᱭᱳᱜ ᱦᱩᱭᱱᱟ᱾ ᱟᱨ ᱱᱚᱣᱟ ᱠᱚ ᱟᱰᱮ ᱯᱟᱥᱮ ᱨᱮ ᱯᱩᱨᱟᱹ ᱯᱷᱳᱴᱳᱜ ᱠᱟᱱᱟ ᱠᱚ ᱟᱨ ᱚᱱᱠᱟ ᱠᱚ ᱵᱩᱠ ᱮᱫᱟ ᱟᱨ ᱠᱚ ᱢᱚᱡᱟᱭᱮᱫᱟ᱾ ᱟᱞᱮ ᱦᱚᱸ ᱚᱱᱟᱞᱮ ᱱᱟᱡᱟᱨᱟ ᱞᱮ ᱧᱮᱞ ᱮᱫᱟ ᱟᱨ ᱠᱩᱨᱩᱢᱩᱴᱩᱭ ᱫᱟᱞᱮ ᱟᱞᱮ ᱦᱚᱸ ᱚᱠᱟᱴᱟᱜ ᱪᱟᱱᱥ ᱧᱟᱢ ᱞᱮᱱᱠᱷᱟᱱ ᱚᱠᱟᱴᱟᱜ ᱨᱮ ᱦᱟᱸᱜ ᱫᱮᱡᱚᱜ ᱦᱩᱭᱩᱜᱼᱟ᱾ ᱚᱱᱟ ᱛᱮᱠᱚ ᱚᱱᱟ ᱧᱮᱞ ᱦᱩᱭᱩᱜᱼᱟ᱾ ᱟᱨ ᱤᱱᱟᱹ ᱯᱚᱨᱮ ᱦᱟᱸᱜ ᱧᱮᱞ ᱯᱮ, ᱵᱷᱤᱰᱤᱭᱳ ᱠᱚᱱᱴᱤᱱᱤᱭᱩ ᱛᱟᱦᱮᱱ ᱯᱮ ᱟᱨ ᱱᱤᱦᱟᱹᱛ ᱜᱮᱯᱮ ᱧᱮᱞᱟ᱾ ᱟᱨ ᱯᱷᱟᱭᱱᱟᱞ ᱛᱮ ᱚᱱᱟ ᱦᱮᱡ ᱮᱱᱟ ᱟᱨ ᱚᱱᱟ ᱨᱮᱜᱮ ᱦᱟᱸᱜ ᱫᱮᱡᱚᱜ ᱦᱩᱭᱩᱜᱼᱟ, ᱚᱱᱟ ᱵᱳᱴ ᱨᱮᱜᱮ᱾ ᱟᱨ ᱴᱤᱠᱤᱴ ᱠᱚᱫᱚ ᱡᱚᱛᱚ ᱨᱮᱰᱤ ᱠᱟᱱᱟ ᱦᱟᱸᱜ᱾ ᱴᱤᱠᱤᱴ ᱫᱚ ᱮᱠᱮᱱ 50 ᱴᱟᱠᱟ ᱠᱟᱛᱮ ᱜᱮ ᱞᱟᱜᱟᱜ ᱠᱟᱱᱟ᱾ ᱦᱤᱡᱩᱜ ᱟᱞᱮ ᱠᱷᱚᱱᱟᱜ 150 ᱴᱟᱠᱟ ᱟᱨ ᱱᱚᱸᱰᱮ 50 ᱴᱟᱠᱟ, ᱱᱚᱜᱼᱚᱭ ᱧᱮᱞᱮᱫ ᱯᱮ 50 ᱴᱟᱠᱟ ᱛᱮ ᱯᱮ ᱦᱚᱲ ᱞᱮ ᱴᱤᱠᱤᱴ ᱠᱟᱫᱟ᱾ ᱟᱨ ᱧᱮᱞᱮᱫ ᱯᱮ ᱚᱱᱟ ᱵᱷᱤᱰᱤᱭᱳ ᱨᱮ ᱠᱟᱱᱱᱩᱨ ᱠᱟᱱᱟ, ᱠᱟᱱᱱᱩᱨ ᱡᱮᱞᱟ, ᱠᱮᱨᱟᱞᱟ ᱨᱮ ᱠᱟᱱᱱᱩᱨ ᱡᱮᱞᱟ, ᱠᱟᱱᱱᱩᱨ ᱡᱟᱭᱜᱟ ᱨᱮᱜᱮ ᱦᱩᱭᱩᱜ ᱠᱟᱱᱟ᱾ ᱟᱨ ᱱᱚᱣᱟ ᱵᱳᱰᱤᱝ ᱡᱟᱦᱟᱸ ᱞᱮ ᱫᱮᱡᱚᱜ ᱞᱟᱹᱜᱤᱫ ᱚᱱᱟ ᱫᱚ ᱦᱟᱸᱜ ᱦᱮᱡ ᱴᱷᱤᱠ ᱮᱱᱟ᱾ ᱟᱨ ᱱᱚᱸᱰᱮ ᱩᱱᱠᱩ ᱠᱚ ᱯᱷᱮᱰᱚᱜᱼᱟ, ᱡᱟᱦᱟᱸᱭ ᱥᱮ ᱠᱚ ᱯᱷᱮᱰᱚᱜᱼᱟ ᱟᱞᱮ ᱚᱱᱠᱟ ᱞᱮ ᱫᱮᱡᱚᱜᱼᱟ᱾ ᱟᱨ ᱚᱱᱠᱟ ᱠᱚ ᱛᱚᱞ ᱫᱟ ᱦᱟᱸᱜ᱾ ᱟᱨ ᱛᱤᱱᱟᱹᱜ ᱟᱹᱰᱤ ᱢᱚᱡᱟ ᱟᱹᱭᱠᱟᱹᱜᱼᱟ ᱜᱟᱛᱮ ᱠᱚ, ᱧᱮᱞ ᱨᱮ ᱛᱟᱦᱮᱱ ᱯᱮ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱹᱰᱤ ᱢᱚᱡᱟ ᱟᱹᱭᱠᱟᱹᱜᱼᱟ᱾ ᱟᱨ ᱚᱱᱟᱛᱮ ᱡᱟᱦᱟᱸᱴᱟᱜ ᱢᱚᱡᱟ ᱟᱹᱭᱠᱟᱹᱜᱼᱟ ᱚᱱᱟᱜᱮ ᱟᱯᱮ ᱴᱷᱮᱱ ᱥᱮᱭᱟᱨᱟ, ᱟᱨ ᱤᱧ ᱫᱚ ᱠᱷᱟᱡ ᱫᱚ ᱮᱭᱥᱮ ᱫᱚ ᱵᱟᱹᱧ ᱥᱮᱭᱟᱨ ᱵᱟᱲᱟᱭᱟ᱾ ᱟᱨ ᱧᱮᱞ ᱟᱵᱚᱱ ᱫᱮᱡ ᱱᱟᱞᱮ ᱟᱨ ᱡᱟᱭᱜᱟ ᱞᱮ ᱮᱥᱮᱫ ᱠᱮᱫᱟ ᱞᱟᱦᱟᱨᱮ, ᱠᱷᱟᱡ ᱫᱚ ᱫᱩᱲᱩᱵ ᱡᱟᱭᱜᱟ ᱵᱟᱝ ᱧᱮᱞᱚᱜᱼᱟ, ᱥᱮ ᱥᱟᱢᱱᱮ ᱨᱮ ᱵᱟᱢ ᱧᱮᱞ ᱫᱟᱲᱮᱭᱟᱜᱼᱟ, ᱛᱚ ᱵᱟᱞᱮ ᱧᱮᱞ ᱫᱟᱲᱮᱭᱟᱜ ᱤᱭᱟᱹᱛᱮ ᱟᱞᱮ ᱦᱚᱸᱞᱮ ᱡᱟᱭᱜᱟ ᱞᱮ ᱮᱥᱮᱫ ᱴᱷᱤᱠ ᱠᱮᱫᱟ, ᱡᱮᱢᱚᱱ ᱵᱷᱤᱰᱤᱭᱳ ᱠᱮᱢᱮᱨᱟ ᱠᱚ ᱢᱚᱡᱽ ᱦᱩᱭᱩᱜ᱾ ᱟᱨ ᱱᱩᱭ ᱯᱟᱭᱞᱚᱴ ᱯᱷᱟᱭᱱᱟᱞᱤ ᱪᱟᱹᱞᱩ ᱠᱮᱫᱟᱭ, ᱟᱨ ᱱᱚᱜᱼᱚᱭ ᱚᱱᱠᱟ ᱟᱹᱪᱩᱨ ᱮᱱᱟ, ᱡᱟᱦᱟᱡᱽ ᱨᱮ ᱚᱱᱠᱟ ᱨᱮ ᱦᱮᱱᱰᱮᱞ ᱢᱮᱱᱟᱜᱼᱟ᱾ ᱟᱨ ᱯᱷᱟᱭᱱᱟᱞ ᱛᱮᱠᱚ ᱦᱟᱱᱛᱮ ᱢᱤᱫ ᱫᱷᱟᱣ ᱫᱟᱬᱟ ᱟᱹᱪᱩᱨ ᱟᱹᱪᱩᱨ ᱫᱟᱬᱟ ᱟᱹᱜᱩ ᱞᱮᱭᱟᱭ, ᱟᱨ ᱯᱩᱨᱟᱹ ᱫᱟᱜ ᱫᱟᱜ ᱛᱮ᱾ ᱟᱨ ᱯᱷᱟᱭᱱᱟᱞ ᱛᱮ ᱚᱱᱠᱟ ᱜᱟᱛᱮ ᱠᱤᱱ ᱪᱟᱞᱟᱣ ᱱᱟᱠᱤᱱ ᱵᱷᱤᱰᱤᱭᱳ ᱯᱷᱳᱴᱳ ᱵᱟᱠᱷᱨᱟ᱾ ᱟᱨ ᱚᱱᱠᱟ ᱚᱸᱰᱮᱱᱟᱜ ᱱᱟᱡᱟᱨᱟ ᱢᱮᱱᱟᱜᱼᱟ, ᱛᱤᱱᱟᱹᱜ ᱢᱚᱡᱽ, ᱛᱤᱱᱟᱹᱜ ᱪᱮᱦᱨᱟ, ᱮᱠᱫᱚᱢ ᱦᱟᱹᱨᱭᱟᱹᱲ ᱜᱮ ᱟᱹᱭᱠᱟᱹᱜ ᱠᱟᱱᱟ᱾ ᱟᱯᱮ ᱦᱚᱸᱯᱮ ᱥᱮᱱ ᱞᱮᱱᱠᱷᱟᱱ ᱫᱚ ᱟᱹᱰᱤ ᱢᱚᱡᱟ ᱯᱮ ᱟᱹᱭᱠᱟᱹᱣᱟ᱾ ᱪᱤᱠᱟᱹ ᱥᱮ ᱢᱳᱵᱟᱭᱤᱞ ᱫᱚ ᱚᱱᱠᱟ ᱫᱚ ᱵᱟᱝ ᱠᱮᱪᱚᱜᱼᱟ, ᱡᱟᱦᱟᱸ ᱢᱮᱫ ᱨᱮᱭᱟᱜ ᱡᱟᱦᱟᱸ ᱯᱟᱣᱟᱨ ᱠᱟᱱᱟ, ᱚᱱᱟ ᱯᱟᱣᱟᱨ ᱫᱚ ᱢᱮᱫ ᱜᱮ ᱵᱟᱲᱟᱭᱟ ᱢᱮᱱᱛᱮ᱾ ᱟᱨ ᱢᱳᱵᱟᱭᱤᱞ ᱫᱚ ᱢᱳᱵᱟᱭᱤᱞ ᱠᱟᱱᱟ, ᱥᱮ ᱠᱮᱢᱮᱨᱟ ᱫᱚ ᱠᱮᱢᱮᱨᱟ ᱠᱟᱱᱟ, ᱛᱤᱱᱟᱹᱜ ᱢᱟᱨᱟᱝ ᱛᱮ ᱪᱟᱞᱟᱜᱼᱟ ᱤᱱᱟᱹᱜ ᱢᱟᱨᱟᱝ ᱛᱮᱜᱮ ᱯᱷᱳᱴᱳᱜᱼᱟ᱾ ᱯᱷᱟᱭᱱᱟᱞ ᱛᱮᱠᱚ ᱚᱱᱠᱟ ᱥᱟᱱᱟᱢ ᱦᱚᱲ ᱨᱤᱞᱥ ᱵᱮᱱᱟᱣ ᱨᱮᱭᱟᱜ ᱪᱚᱠᱠᱚᱨ, ᱟᱨ ᱯᱟᱭᱞᱚᱴ ᱴᱷᱮᱱ ᱠᱚ ᱥᱮᱱ ᱠᱟᱱᱟ, ᱟᱨ ᱟᱯᱱᱟᱨ ᱜᱤᱫᱽᱨᱟᱹ ᱠᱚᱦᱚᱸ ᱠᱚ ᱪᱟᱹᱞᱩ ᱦᱚᱪᱚᱭᱮᱫ ᱠᱚᱣᱟ, ᱟᱨ ᱚᱱᱠᱟ ᱟᱨ ᱠᱚ ᱯᱷᱳᱴᱳ ᱠᱷᱤᱪᱟᱹᱣᱮᱫ ᱠᱚᱣᱟ᱾ ᱟᱨ ᱟᱞᱮ ᱢᱤᱫᱴᱮᱡ ᱪᱷᱟᱹᱯᱨᱤ ᱫᱳᱥᱛ ᱢᱮᱱᱟᱭ ᱜᱮᱭᱟ, ᱟᱨ ᱪᱟᱞᱟᱣ ᱠᱟᱱᱟᱭ ᱦᱟᱸᱜ ᱩᱱᱤ ᱥᱮᱞᱯᱷᱤ ᱵᱟᱠᱷᱨᱟ ᱵᱚᱞᱮ ᱥᱮ ᱨᱤᱞᱥ ᱵᱮᱱᱟᱣ ᱵᱟᱠᱷᱨᱟ ᱛᱮ, ᱟᱨ ᱞᱟᱦᱟ ᱥᱮᱫ ᱪᱟᱞᱟᱣ ᱠᱟᱱᱟ ᱟᱨ ᱚᱱᱠᱟ ᱠᱚᱭᱚᱜ ᱵᱟᱲᱟᱭᱮᱫᱟ᱾ ᱵᱩᱡᱷᱟᱹᱜ ᱠᱟᱱᱟ ᱤᱧ ᱫᱚ ᱯᱩᱥᱯᱟ ᱨᱟᱡᱽ ᱠᱟᱹᱱᱟᱹᱧ, ᱚᱱᱠᱟᱭ ᱟᱹᱭᱠᱟᱹᱣ ᱮᱫᱟ᱾ ᱟᱨ ᱱᱩᱭ ᱢᱤᱫᱴᱮᱡ ᱫᱚ ᱚᱱᱛᱮ ᱩᱱᱤ ᱯᱩᱥᱯᱟ ᱨᱟᱡᱽ ᱯᱷᱳᱴᱳ ᱵᱟᱠᱷᱨᱟ ᱠᱩᱨᱩᱢᱩᱴᱩ ᱨᱮ ᱢᱮᱱᱟᱭᱟ, ᱟᱨ ᱮ ᱯᱷᱳᱴᱳᱭᱮᱫᱮ ᱠᱟᱱᱟ᱾ ᱟᱨ ᱚᱱᱠᱟ ᱛᱟᱭᱱᱚᱢ ᱥᱮᱫ ᱵᱮᱠᱜᱨᱟᱣᱩᱱᱰ ᱢᱮᱱᱟᱜᱼᱟ, ᱚᱱᱟ ᱵᱷᱤᱛᱤᱨ ᱨᱮᱭᱟᱜ ᱡᱟᱦᱟᱸ ᱫᱚ ᱦᱟᱣᱩᱥ ᱵᱳᱴ ᱠᱟᱱᱟ᱾ ᱟᱨ ᱦᱟᱣᱩᱥ ᱵᱳᱴ ᱨᱮ ᱞᱟᱠᱡᱟᱨᱤ ᱦᱟᱣᱩᱥ ᱵᱳᱴ ᱯᱩᱨᱟᱹ ᱢᱤᱭᱩᱡᱤᱠ ᱦᱚᱸ ᱪᱟᱞᱟᱜ ᱠᱟᱱᱟ, ᱢᱚᱡᱟ ᱟᱹᱭᱠᱟᱹᱜ ᱠᱟᱱᱟ᱾ ᱢᱮᱱᱠᱷᱟᱱ ᱡᱟᱦᱟᱱᱟᱜ ᱢᱤᱭᱩᱡᱤᱠ ᱠᱚᱦᱚᱸ ᱵᱟᱵᱚᱱ ᱪᱟᱹᱞᱩ ᱫᱟᱲᱮᱭᱟᱜ ᱠᱟᱱᱟ, ᱮᱱᱛᱮᱫ ᱱᱚᱣᱟ ᱨᱮ ᱠᱚᱯᱤᱨᱟᱭᱤᱴ ᱥᱴᱨᱟᱭᱤᱠ ᱦᱚᱸ ᱦᱩᱭ ᱫᱟᱲᱮᱭᱟᱜᱼᱟ᱾ ᱮᱱᱛᱮᱫ ᱢᱤᱭᱩᱡᱤᱠ ᱫᱚ ᱮᱴᱟᱜ ᱦᱚᱲᱟᱜ ᱢᱤᱭᱩᱡᱤᱠ ᱠᱟᱱᱟ, ᱟᱨ ᱱᱟᱦᱟᱜ ᱡᱩᱜᱽ ᱨᱮ ᱯᱩᱨᱟᱹ ᱦᱚᱲ ᱠᱚ ᱥᱴᱮᱱᱰᱟᱨᱰ ᱪᱟᱵᱟᱭᱮᱱᱟ᱾ ᱢᱤᱫ ᱜᱷᱟᱹᱲᱤᱡ ᱛᱮ ᱠᱚᱯᱤᱨᱟᱭᱤᱴ ᱥᱴᱨᱟᱭᱤᱠ ᱠᱚ ᱠᱩᱞ ᱮᱫᱟ᱾ ᱚᱞᱨᱮᱰᱤ ᱵᱟᱨᱭᱟ ᱢᱮᱱᱟᱜ ᱜᱮᱭᱟ ᱦᱟᱸᱜ ᱟᱵᱚᱣᱟᱜ ᱪᱮᱱᱮᱞ ᱨᱮ, ᱠᱟᱹᱴᱤᱡ ᱠᱟᱹᱴᱤᱡ ᱢᱟᱪᱷᱟ ᱡᱤᱱᱤᱥ᱾ ᱟᱨ ᱱᱚᱣᱟ ᱦᱮᱡ ᱞᱮᱱᱠᱷᱟᱱ ᱫᱚ ᱟᱫ ᱩᱛᱟᱹᱨᱚᱜᱼᱟ, ᱚᱱᱟᱛᱮ ᱚᱱᱟ ᱫᱚ ᱵᱟᱵᱚᱱ ᱧᱮᱞᱟ, ᱵᱟᱵᱚᱱ ᱟᱸᱡᱚᱢᱟ, ᱚᱱᱟ ᱠᱚ ᱵᱮᱦᱛᱚᱨ ᱦᱩᱭᱩᱜᱼᱟ᱾ ᱟᱨ ᱚᱸᱰᱮ ᱦᱟᱸᱜ ᱟᱵᱚ ᱦᱚᱸ ᱧᱮᱞ ᱫᱟᱲᱮᱭᱟᱜᱼᱟ ᱵᱚᱱ, ᱤᱧ ᱦᱚᱸ ᱛᱷᱚᱲᱟ ᱜᱟᱱ ᱦᱤᱪᱟᱹ ᱦᱚᱪᱚ ᱵᱟᱲᱟᱭ ᱠᱟᱱᱟ᱾ ᱤᱧ ᱦᱚᱸ ᱡᱮᱢᱚᱱ ᱨᱤᱞᱥ ᱵᱮᱱᱟᱣ ᱨᱮ ᱟᱨ ᱦᱤᱨᱳ ᱠᱚ ᱯᱷᱳᱴᱳ ᱨᱮᱭᱟᱜ ᱠᱩᱨᱩᱢᱩᱴᱩᱭᱮᱫᱟ, ᱢᱮᱱᱠᱷᱟᱱ ᱞᱟᱹᱯᱷᱩᱣᱟᱹ ᱞᱟᱹᱯᱷᱩᱣᱟᱹᱧ ᱧᱮᱞᱚᱜ ᱠᱟᱱᱟ᱾ ᱟᱨ ᱪᱮᱫ ᱛᱮᱫ ᱠᱚᱪᱚ ᱴᱩᱯᱨᱤ ᱠᱚᱧ ᱦᱚᱨᱚᱜ ᱠᱟᱫᱟ ᱱᱟᱦᱟᱜ᱾ ᱟᱨ ᱚᱱᱠᱟ ᱥᱟᱱᱟᱢ ᱦᱚᱲ ᱢᱮᱱᱟᱜ ᱞᱮᱭᱟ᱾ ᱟᱨ ᱯᱟᱭᱞᱚᱴ ᱦᱚᱸ ᱯᱩᱨᱟᱹ ᱡᱳᱨ ᱞᱟᱜᱟᱣ ᱠᱟᱱᱟ, ᱛᱤᱱᱟᱹᱜ ᱥᱯᱤᱰ ᱮ ᱟᱹᱪᱩᱨ ᱮᱫᱟ ᱦᱮᱱᱰᱮᱞ᱾ ᱟᱨ ᱵᱩᱡᱽ ᱫᱟᱲᱮᱭᱟᱜ ᱠᱟᱱᱟ ᱯᱮ ᱪᱮᱫ ᱞᱮᱠᱟ ᱪᱟᱞᱟᱣ ᱠᱟᱱᱟ᱾ ᱚᱱᱠᱟ ᱞᱟᱹᱣᱠᱟᱹ ᱠᱚ ᱪᱟᱞᱟᱣᱟ ᱢᱮᱱ ᱥᱮ ᱞᱟᱠᱡᱟᱨᱤ ᱵᱳᱴ ᱠᱚ ᱪᱟᱞᱟᱣᱟ᱾ ᱟᱨ ᱯᱷᱟᱭᱱᱟᱞ ᱛᱮᱠᱚ ᱢᱩᱪᱟᱹᱫ ᱮᱱᱟ ᱟᱞᱮᱭᱟᱜ ᱡᱟᱦᱟᱸ ᱚᱱᱟ ᱵᱳᱴ ᱨᱮ ᱵᱳᱰᱤᱝ ᱨᱮ᱾ ᱟᱨ ᱱᱚᱜᱼᱚᱭ ᱨᱩᱣᱟᱹᱲ ᱦᱤᱡᱩᱜ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ ᱤᱧ ᱦᱤᱡᱩᱜ ᱠᱟᱹᱱᱟᱹᱧ ᱥᱤᱲᱟᱹ ᱥᱤᱲᱟᱹ ᱛᱮ᱾ ᱟᱨ ᱱᱚᱝᱠᱟ ᱯᱷᱟᱭᱱᱟᱞ ᱛᱮᱠᱚ ᱛᱷᱚᱲᱟ ᱞᱟᱸᱜᱟ ᱦᱚᱸ ᱟᱹᱭᱠᱟᱹᱣ ᱮᱱᱟ ᱮᱱᱛᱮᱫ, ᱥᱮᱛᱟᱜ ᱵᱮᱞᱟ ᱨᱮ ᱥᱮᱱ, ᱟᱨ ᱚᱱᱟᱛᱮ ᱥᱟᱭ ᱫᱟᱜ ᱠᱚ ᱛᱮᱛᱟᱝ ᱠᱟᱱᱟ᱾ ᱟᱫᱚ ᱚᱱᱟᱛᱮ ᱟᱭᱤᱥᱠᱨᱤᱢ ᱡᱚᱢ ᱦᱩᱭᱩᱜ ᱠᱟᱱᱟ᱾ ᱟᱭᱤᱥᱠᱨᱤᱢ ᱡᱟᱜᱮ ᱦᱟᱢᱵᱩᱲ ᱵᱟᱲᱟᱭ ᱦᱩᱭᱩᱜᱼᱟ, ᱤᱱᱟᱹᱛᱮ ᱛᱷᱚᱲᱟ ᱢᱚᱱᱮ ᱠᱚ ᱧᱚᱜ ᱟᱹᱭᱠᱟᱹᱜ ᱠᱷᱟᱱ᱾ ᱟᱨ ᱡᱟᱦᱟᱸ ᱠᱚ ᱯᱮ ᱥᱮᱱᱚᱜ ᱠᱷᱟᱱ ᱫᱚ ᱟᱭᱤᱥᱠᱨᱤᱢ ᱡᱚᱢ ᱯᱮ, ᱟᱹᱰᱤ ᱢᱚᱡᱟ ᱟᱹᱭᱠᱟᱹᱜᱼᱟ ᱱᱚᱝᱠᱟ ᱟᱭᱤᱥᱠᱨᱤᱢ᱾ ᱟᱨ ᱟᱭᱤᱥᱠᱨᱤᱢ ᱡᱚᱢ ᱠᱟᱛᱮ ᱚᱸᱰᱮ ᱜᱮ ᱛᱟᱹᱢᱵᱩ ᱢᱮᱱᱟᱜᱼᱟ, ᱛᱟᱹᱢᱵᱩ ᱥᱮᱫ ᱦᱮᱡ ᱦᱩᱭᱱᱟ᱾ ᱟᱨ ᱚᱱᱟ ᱠᱚ ᱪᱟᱴᱟᱜ ᱵᱟᱲᱟᱭ ᱦᱩᱭᱩᱜ ᱠᱟᱱᱟ᱾ ᱯᱷᱟᱭᱱᱟᱞ ᱠᱟᱛᱮ ᱵᱷᱤᱛᱤᱨ ᱥᱮᱫ ᱨᱩᱣᱟᱹᱲᱚᱜ ᱦᱩᱭᱩᱜ ᱠᱟᱱᱟ ᱱᱤᱛᱚᱜ ᱫᱚ᱾ ᱛᱤᱱᱟᱹᱜ ᱜᱟᱱ ᱨᱤᱞᱥ ᱠᱚ ᱡᱚᱛᱚᱣᱟᱜ ᱵᱮᱱᱟᱣ ᱵᱟᱲᱟ ᱦᱩᱭᱱᱟ᱾ ᱩᱱᱟᱹᱜ ᱰᱤᱴᱮᱞ ᱫᱚ ᱵᱟᱹᱫᱽ ᱦᱟᱸᱜ ᱵᱟᱹᱧ ᱩᱫᱩᱜ ᱟᱯᱮ ᱠᱟᱱᱟ, ᱮᱱᱛᱮ ᱟᱹᱰᱤ ᱴᱟᱭᱤᱢ ᱞᱟᱜᱟᱜᱼᱟ, ᱟᱭᱢᱟ ᱢᱟᱨᱟᱝ ᱵᱷᱤᱰᱤᱭᱳ ᱵᱮᱱᱟᱜᱼᱟ᱾ ᱟᱨ ᱯᱷᱟᱭᱱᱟᱞ ᱠᱟᱛᱮ ᱠᱚ ᱚᱱᱠᱟ ᱠᱚ ᱥᱮᱴᱤᱝ ᱠᱮᱫᱟ, ᱯᱟᱝᱠᱷᱟ ᱨᱮ ᱫᱟᱜ ᱠᱚ ᱯᱚᱪᱚᱨ ᱦᱚᱪᱚᱭᱮᱫᱟ, ᱵᱩᱡᱷᱟᱹᱜ ᱠᱟᱱᱟ ᱦᱮᱸ ᱥᱤᱢᱞᱟ ᱨᱤᱧ ᱦᱮᱡ ᱠᱟᱱᱟ᱾ ᱯᱷᱟᱭᱱᱟᱞ ᱛᱮᱠᱚ ᱧᱮᱞ ᱵᱟᱲᱟ ᱠᱟᱛᱮ ᱱᱤᱛᱚᱜ ᱨᱩᱣᱟᱹᱲ ᱦᱩᱭᱩᱜ ᱠᱟᱱᱟ, ᱟᱹᱰᱤ ᱫᱟᱭᱟ ᱟᱹᱭᱠᱟᱹᱜ ᱠᱟᱱᱟ, ᱟᱹᱰᱤ ᱢᱩᱥᱠᱤᱞ ᱟᱹᱭᱠᱟᱹᱜ ᱠᱟᱱᱟ ᱪᱮᱛᱟᱱ ᱥᱮᱫ ᱨᱟᱠᱟᱵᱚᱜ᱾ ᱟᱨ ᱧᱮᱞ ᱫᱟᱲᱮᱭᱟᱜ ᱵᱚᱱ ᱪᱮᱫ ᱞᱮᱠᱟ ᱥᱤᱲᱤ ᱢᱮᱱᱟᱜᱼᱟ ᱢᱮᱱᱛᱮ, ᱟᱹᱰᱤ ᱩᱥᱩᱞ᱾ ᱯᱷᱮᱰᱚᱜ ᱡᱚᱠᱷᱚᱱ ᱟᱹᱰᱤ ᱨᱟᱹᱥᱠᱟᱹ, ᱨᱩᱣᱟᱹᱲ ᱡᱚᱠᱷᱚᱱ ᱟᱹᱰᱤ ᱡᱟᱞᱟ ᱟᱹᱭᱠᱟᱹᱜ ᱠᱟᱱᱟ᱾ ᱵᱟᱲᱟᱭ ᱜᱮᱭᱟᱵᱚᱱ ᱟᱵᱚ ᱦᱚᱸ ᱵᱚᱞᱮ ᱡᱟᱦᱟᱸ ᱥᱮᱫ ᱢᱮᱞᱟ ᱠᱚᱵᱚᱱ ᱪᱟᱞᱟᱜ ᱠᱷᱟᱡ ᱪᱮᱫ ᱞᱮᱠᱟ ᱟᱹᱭᱠᱟᱹᱜᱼᱟ ᱢᱮᱱᱛᱮ᱾ ᱯᱷᱟᱭᱱᱟᱞ ᱠᱟᱛᱮ ᱡᱚᱢ ᱵᱟᱠᱷᱨᱟ ᱠᱩᱨᱩᱢᱩᱴᱩ ᱦᱩᱭᱩᱜ ᱠᱟᱱᱟ, ᱟᱨ ᱡᱚᱢ ᱞᱟᱹᱜᱤᱫ ᱛᱮ ᱦᱳᱴᱮᱞ ᱪᱟᱞᱟᱣ ᱦᱩᱭ ᱠᱟᱱᱟ᱾ ᱟᱨ ᱚᱱᱠᱟ ᱞᱮ ᱵᱟᱠᱚ ᱟᱹᱜᱩ ᱟᱠᱟᱫ ᱞᱮᱛᱮ ᱟᱨ ᱛᱷᱚᱲᱟ ᱜᱟᱱ ᱠᱟᱹᱦᱱᱤ ᱞᱮ ᱪᱟᱞᱟᱣ ᱮᱫᱟ ᱟᱨ ᱢᱟᱡᱟ ᱞᱮ ᱦᱟᱛᱟᱣ ᱮᱫᱟ᱾ ᱟᱨ ᱤᱧ ᱫᱚ ᱦᱟᱸᱜ ᱪᱟᱦᱟᱵ ᱵᱟᱲᱟᱭᱮᱫᱟᱹᱧ᱾ ᱟᱨ ᱱᱩᱠᱤᱱ ᱫᱚ ᱩᱲᱤᱥᱥᱟ ᱨᱮᱱ ᱠᱟᱱᱟ ᱠᱤᱱ᱾ ᱟᱨ ᱱᱩᱠᱤᱱ ᱦᱟᱸᱜ ᱠᱤᱱ ᱛᱮᱭᱟᱨ ᱢᱮᱱᱟᱜ ᱠᱤᱱᱟ, ᱛᱤᱨᱮ ᱦᱤᱡᱩᱜ ᱠᱟᱱᱟ᱾ ᱟᱨ ᱯᱷᱟᱭᱱᱟᱞ ᱜᱮ ᱚᱨᱰᱟᱨ ᱫᱚ ᱦᱮᱡ ᱮᱱ ᱛᱟᱞᱮᱭᱟ᱾ ᱟᱨ ᱱᱚᱜᱼᱚᱭ ᱧᱮᱞ ᱯᱮ, ᱯᱚᱨᱚᱴᱷᱟ ᱡᱚᱢ ᱦᱩᱭᱩᱜ ᱠᱟᱱᱟ᱾ ᱟᱨ ᱥᱟᱶᱛᱮ ᱚᱱᱟ ᱪᱤᱠᱮᱱ ᱪᱤᱞᱤ ᱦᱟᱸᱜ ᱢᱮᱱᱟᱜᱼᱟ᱾ ᱪᱤᱠᱮᱱ ᱪᱤᱞᱤ ᱡᱚᱢ ᱠᱟᱛᱮ ᱜᱮ ᱦᱟᱸᱜ ᱟᱨᱦᱚᱸ ᱡᱩ ᱨᱮ ᱪᱟᱞᱟᱜ ᱦᱩᱭᱩᱜᱼᱟ, ᱡᱟᱦᱟᱸ ᱫᱚ ᱦᱟᱸᱜ ᱯᱞᱟᱱ ᱢᱮᱱᱟᱜᱼᱟ, ᱪᱮᱫ ᱠᱚ ᱢᱮᱛᱟᱜᱼᱟ, ᱚᱱᱮ ᱵᱤᱧ ᱨᱮᱭᱟᱜ ᱪᱤᱲᱤᱭᱟᱠᱷᱟᱱᱟ, ᱵᱤᱧᱟᱜ ᱪᱤᱲᱤᱭᱟᱠᱷᱟᱱᱟ᱾ ᱚᱸᱰᱮ ᱡᱚᱢ ᱦᱩᱭᱩᱜ ᱠᱟᱱᱟ ᱢᱚᱴᱟ ᱢᱚᱴᱟ ᱯᱤᱥ ᱱᱤᱭᱟᱹ ᱠᱟᱛᱮ᱾ ᱟᱹᱰᱤ ᱡᱟᱹᱥᱛᱤ ᱡᱤᱞ ᱡᱚᱢ ᱦᱩᱭᱩᱜ ᱠᱟᱱᱟ᱾ ᱮᱱᱛᱮᱫ ᱦᱚᱞᱟ ᱯᱟᱨᱴᱤ ᱛᱟᱦᱮᱸ ᱞᱮᱱᱟ, ᱛᱮᱦᱮᱧ ᱦᱚᱸ ᱡᱤᱞ᱾ ᱟᱨ ᱡᱚᱢ ᱵᱟᱲᱟ ᱠᱟᱛᱮ ᱱᱚᱜᱼᱚᱭ ᱢᱤᱫᱴᱟᱝ ᱦᱟᱸᱜ, ᱡᱟᱦᱟᱸ ᱫᱚ ᱣᱟᱴᱟᱨᱢᱮᱞᱚᱱ ᱠᱚ ᱢᱮᱛᱟᱜ ᱠᱟᱱᱟ, ᱡᱟᱦᱟᱸ ᱫᱚ ᱛᱚᱨᱵᱩᱡᱽ ᱨᱮᱭᱟᱜ ᱫᱟᱜ ᱛᱷᱚᱲᱟ ᱪᱮᱫ ᱦᱩᱭᱩᱜ ᱠᱟᱱᱟ᱾ ᱟᱨ ᱞᱟᱡ ᱠᱚ ᱴᱷᱟᱱᱰᱟ ᱵᱟᱠᱷᱨᱟ, ᱮᱱᱛᱮᱫ ᱦᱚᱞᱟ ᱦᱚᱸ ᱡᱤᱞ ᱡᱚᱢ ᱦᱩᱭᱱᱟ, ᱱᱤᱛᱚᱜ ᱦᱚᱸ ᱡᱤᱞ ᱡᱚᱢ, ᱛᱤᱱᱟᱹᱜ ᱡᱤᱞᱮᱢ ᱡᱚᱢ ᱫᱟᱲᱮᱭᱟᱜᱼᱟ? ᱟᱨ ᱦᱳᱴᱮᱞ ᱨᱮᱢ ᱡᱚᱢ ᱠᱷᱟᱡ ᱢᱟ ᱦᱟᱸᱜ ᱟᱹᱰᱤ ᱥᱩᱱᱩᱢ ᱜᱮ ᱛᱟᱦᱮᱱᱟ, ᱞᱟᱡ ᱠᱚ ᱵᱟᱹᱲᱤᱡᱚᱜᱼᱟ ᱟᱨ ᱥᱤᱛᱩᱝ ᱠᱟᱱᱟ᱾ ᱟᱨ ᱱᱚᱣᱟ ᱵᱤᱱ ᱧᱮᱞᱮᱫ ᱠᱟᱱᱟ ᱡᱩ, ᱥᱱᱮᱠ ᱯᱟᱨᱠ, ᱥᱱᱮᱠ ᱢᱮᱱᱟᱜ ᱠᱚᱣᱟ ᱩᱱᱠᱩ, ᱚᱱᱠᱟ ᱵᱷᱤᱛᱤᱨ ᱨᱮ ᱢᱮᱱᱟᱜᱼᱟ᱾ ᱱᱚᱣᱟ ᱨᱮᱭᱟᱜ ᱥᱮᱯᱟᱨᱮᱴ ᱵᱷᱤᱰᱤᱭᱳ ᱢᱮᱱᱟᱜᱼᱟ ᱱᱟᱦᱟᱜ ᱢᱤᱫᱴᱮᱡ ᱪᱮᱱᱮᱞ, ᱤᱧᱟᱹᱜ ᱪᱮᱱᱮᱞ ᱨᱮ ᱯᱮ ᱥᱮᱱ ᱠᱟᱛᱮ ᱯᱮ ᱧᱮᱞ ᱫᱟᱲᱮᱭᱟᱜᱼᱟ᱾ ᱟᱨ ᱚᱸᱰᱮ ᱯᱮ ᱯᱩᱨᱟᱹ ᱵᱷᱤᱰᱤᱭᱳ ᱢᱮᱱᱟᱜᱼᱟ, ᱚᱱᱟ ᱯᱮ ᱧᱮᱞ ᱫᱟᱲᱮᱭᱟᱜᱼᱟ᱾ ᱚᱱᱟᱛᱮ ᱱᱤᱛᱚᱜ ᱨᱩᱣᱟᱹᱲ ᱦᱩᱭᱩᱜ ᱠᱟᱱᱟ, ᱟᱹᱰᱤ ᱜᱷᱟᱹᱲᱤᱡ ᱥᱚᱢᱚᱭ ᱦᱚᱸ ᱚᱵᱷᱟᱨ ᱤᱫᱤᱜ ᱠᱟᱱᱟ᱾ ᱟᱨ ᱚᱱᱠᱟ ᱧᱮᱞ ᱠᱟᱛᱮ ᱨᱩᱣᱟᱹᱲ ᱦᱩᱭᱩᱜ ᱠᱟᱱᱟ᱾ ᱚᱱᱠᱟ ᱵᱚᱥ ᱥᱴᱮᱱᱰ, ᱚᱱᱠᱟ ᱠᱮᱨᱞᱟ ᱨᱮ ᱚᱱᱠᱟ ᱵᱚᱥ ᱢᱮᱱᱟᱜᱼᱟ, ᱟᱨ ᱚᱱᱠᱟ ᱧᱮᱞᱚᱜᱼᱟ ᱛᱷᱚᱲᱟ ᱥᱟᱯᱷᱟ ᱥᱟᱹᱯᱷᱤ ᱢᱟᱪᱷᱟ ᱜᱮ, ᱢᱚᱡᱽ ᱧᱚᱜ ᱟᱹᱭᱠᱟᱹᱜᱼᱟ᱾ ᱟᱨ ᱚᱱᱠᱟ ᱢᱮᱱᱟᱜᱼᱟ᱾ ᱱᱤᱛᱚᱜ ᱫᱚ ᱨᱩᱣᱟᱹᱲ ᱦᱤᱡᱩᱜ ᱠᱟᱱᱟ᱾ ᱟᱨ ᱡᱩᱫᱤ ᱢᱚᱡᱽ ᱯᱮ ᱟᱹᱭᱠᱟᱹᱣ ᱠᱷᱟᱱ ᱫᱚ ᱱᱚᱣᱟ ᱵᱷᱤᱰᱤᱭᱳ ᱦᱚᱸ ᱞᱟᱭᱤᱠ ᱛᱚᱨᱟᱭ ᱛᱟᱵᱚᱱ ᱯᱮ, ᱥᱟᱵᱥᱠᱨᱟᱭᱤᱵ ᱛᱚᱨᱟᱭ ᱛᱟᱵᱚᱱ ᱯᱮ᱾ ᱮᱠᱪᱩᱭᱮᱞᱤ ᱱᱚᱣᱟ ᱵᱷᱤᱰᱤᱭᱳ ᱫᱚ ᱦᱟᱸᱜ ᱤᱧᱟᱹᱜ ᱯᱷᱤᱭᱩᱪᱟᱨ ᱵᱟᱠᱷᱨᱟᱧ ᱵᱮᱱᱟᱣ ᱠᱟᱫᱟ, ᱡᱮᱢᱚᱱ ᱦᱤᱡᱩᱜ ᱠᱟᱱ ᱥᱚᱢᱚᱭ ᱨᱮ ᱧᱮᱞ ᱫᱟᱲᱮᱭᱟᱜᱼᱟ᱾ ᱟᱨ ᱥᱟᱶᱛᱮ ᱟᱯᱮ ᱯᱮ ᱠᱩᱥᱤᱭᱟᱜ ᱠᱷᱟᱱ ᱫᱚ ᱧᱮᱞ ᱯᱮ, ᱱᱚᱣᱟ ᱠᱳᱭ ᱫᱤᱠᱠᱟᱛ ᱵᱟᱝ ᱠᱟᱱᱟ, ᱯᱟᱵᱽᱞᱤᱠ ᱨᱮᱜᱮ ᱛᱟᱦᱮᱱᱟ᱾ ᱮᱱᱛᱮ ᱵᱞᱚᱜᱥ ᱦᱚᱸ ᱵᱞᱚᱜᱥ ᱟᱨ ᱤᱧᱟᱹᱜ ᱯᱷᱤᱭᱩᱪᱟᱨ ᱧᱮᱞ ᱨᱮᱦᱚᱸ ᱢᱮᱱᱟᱜ ᱨᱮᱭᱟᱜ ᱢᱚᱛᱞᱚᱵ ᱢᱮᱱᱟᱜᱼᱟ, ᱚᱱᱟᱛᱮᱧ ᱫᱚᱦᱚ ᱠᱟᱫᱟ᱾ ᱢᱟ ᱟᱪᱪᱷᱟ, ᱛᱮᱦᱮᱧᱟᱜ ᱵᱷᱤᱰᱤᱭᱳ ᱫᱚ ᱤᱱᱠᱟ ᱜᱮ, ᱡᱚᱦᱟᱨ᱾